ᱥᱟᱱᱟᱢ ᱠᱚ ᱡᱚᱦᱟᱨ᱾ ᱜᱮᱭᱟᱱ ᱥᱮᱭᱟᱱ ᱤᱭᱩᱴᱩᱵᱽ ᱪᱮᱱᱮᱞ ᱯᱟᱦᱴᱟ ᱥᱮᱫ ᱠᱷᱚᱱ ᱥᱟᱱᱟᱢ ᱠᱚ ᱥᱟᱹᱜᱩᱱ ᱫᱟᱨᱟᱢ᱾ ᱫᱮᱞᱟ ᱵᱚᱱ ᱜᱟᱛᱮ ᱠᱚ, ᱟᱨ ᱢᱤᱫᱴᱤᱡ ᱱᱟᱣᱟ ᱵᱷᱤᱰᱤᱭᱳ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱟᱨ ᱱᱚᱣᱟ ᱵᱷᱤᱰᱤᱭᱳ ᱫᱚᱵᱚᱱ ᱧᱮᱞ ᱫᱟᱲᱮᱭᱟᱜᱼᱟ ᱠᱩᱫᱩᱢ, ᱡᱟᱦᱟᱸ ᱫᱚ ᱤᱝᱞᱤᱥ ᱛᱮᱠᱚ ᱢᱮᱱ ᱮᱫᱟ ᱨᱤᱰᱮᱞ᱾ ᱟᱨ ᱡᱟᱦᱟᱸᱭ ᱠᱚ ᱡᱩᱫᱤ ᱱᱚᱣᱟ ᱪᱮᱱᱮᱞ ᱯᱩᱭᱞᱩ ᱵᱚᱱ ᱧᱮᱞᱮᱫᱼᱟ, ᱩᱱᱠᱩ ᱠᱚᱴᱷᱮᱱ ᱟᱨᱫᱟᱥ, ᱱᱚᱣᱟ ᱪᱮᱱᱮᱞ ᱵᱚ ᱥᱟᱵᱥᱠᱨᱟᱭᱤᱵ ᱢᱟ, ᱚᱱᱟ ᱥᱟᱶᱛᱮ ᱵᱮᱞ ᱟᱭᱠᱚᱱ ᱥᱮ ᱜᱷᱟᱱᱴᱤ ᱦᱚᱸᱵᱚᱱ ᱫᱟᱵᱟᱣ ᱢᱟ, ᱮᱱᱠᱷᱟᱱ ᱟᱯᱮ ᱴᱷᱮᱱ ᱟᱹᱰᱤ ᱞᱚᱜᱚᱱ ᱱᱳᱴᱤᱯᱷᱤᱠᱮᱥᱚᱱ ᱥᱮᱴᱮᱨᱚᱜᱼᱟ ᱟᱨ ᱤᱧᱟᱹᱜ ᱵᱷᱤᱰᱤᱭᱳ ᱵᱚᱱ ᱧᱮᱞ ᱫᱟᱲᱮᱭᱟᱜᱼᱟ᱾ ᱰᱮᱥᱠᱨᱤᱯᱥᱚᱱ ᱨᱮ ᱴᱮᱞᱤᱜᱨᱟᱢ ᱨᱮᱱᱟᱜ ᱞᱤᱝᱠ ᱮᱢ ᱟᱠᱟᱱᱟ, ᱥᱟᱱᱟᱢ ᱠᱚ ᱟᱨᱫᱟᱥ ᱴᱮᱞᱤᱜᱨᱟᱢ ᱨᱮᱵᱚᱱ ᱡᱚᱭᱮᱱ ᱢᱟ ᱟᱨ ᱱᱚᱣᱟ ᱠᱚᱨᱮᱱᱟᱜ PDF ᱠᱚᱵᱚᱱ ᱧᱟᱢ ᱢᱟ᱾ ᱟᱨ ᱛᱮᱦᱮᱧᱟᱜ ᱠᱩᱫᱩᱢ ᱫᱚ ᱯᱩᱱ ᱟᱱᱟᱜ ᱵᱷᱤᱰᱤᱭᱳ ᱠᱟᱱᱟ᱾ ᱟᱨ ᱡᱟᱦᱟᱸᱭ ᱠᱚ ᱡᱩᱫᱤ ᱮᱛᱚᱦᱚᱵ, ᱫᱚᱥᱟᱨ ᱟᱨ ᱛᱮᱥᱟᱨ ᱠᱩᱫᱩᱢ ᱵᱷᱤᱰᱤᱭᱳ ᱵᱟᱵᱚᱱ ᱧᱮᱞ ᱠᱟᱜᱼᱟ, ᱯᱞᱮᱞᱤᱥᱴ ᱨᱮ ᱢᱮᱱᱟᱜᱼᱟ, ᱚᱱᱟ ᱦᱚᱸᱵᱚᱱ ᱧᱮᱞ ᱢᱟ᱾ ᱛᱮᱦᱮᱧᱟᱜ ᱠᱩᱫᱩᱢ ᱨᱮᱫᱚ ᱯᱩᱭᱞᱩ ᱨᱮᱫᱚ ᱢᱮᱱᱚᱜᱚᱜᱼᱟ, ᱠᱩᱫᱩᱢ ᱨᱮ ᱠᱩᱲᱤᱫ ᱠᱩᱲᱤᱫ᱾ ᱢᱟ ᱞᱟᱹᱭ ᱢᱟ᱾ ᱛᱟᱦᱞᱮ ᱛᱮᱦᱮᱧᱟᱜ ᱠᱩᱫᱩᱢ ᱫᱚ ᱦᱩᱭᱩᱜ ᱠᱟᱱᱟ 49 ᱟᱱᱟᱜ ᱠᱩᱫᱩᱢ, ᱦᱟᱹᱱᱤ ᱪᱤᱞᱤ ᱨᱟᱴᱟ ᱯᱟᱴᱟ ᱢᱮᱱᱟᱜ ᱛᱟᱭᱟ 10ᱴᱤ ᱰᱟᱴᱟ᱾ ᱱᱚᱣᱟ ᱨᱮᱱᱟᱜ ᱥᱚᱴᱷᱤᱠ ᱞᱟᱹᱱᱟᱹᱭ ᱫᱚ ᱦᱩᱭᱩᱜ ᱠᱟᱱᱟ ᱠᱟᱴᱠᱚᱢ᱾ 50 ᱨᱮᱱᱟᱜ ᱠᱩᱫᱩᱢ, ᱢᱟᱹᱡᱷᱤ ᱠᱩᱡ ᱟᱨᱟᱜ ᱩᱨᱤᱡ ᱰᱮᱠᱮ ᱛᱮᱜᱮ ᱨᱚᱨᱚ ᱟᱹᱰᱤᱡ᱾ ᱱᱚᱣᱟ ᱨᱮᱱᱟᱜ ᱞᱟᱹᱱᱟᱹᱭ ᱦᱩᱭᱩᱜ ᱠᱟᱱᱟ ᱥᱩᱥᱩᱨ ᱵᱟᱝ᱾ 51 ᱨᱮᱱᱟᱜ ᱠᱩᱫᱩᱢ ᱦᱩᱭᱩᱜ ᱠᱟᱱᱟ ᱨᱮᱞ ᱜᱟᱹᱰᱤ ᱜᱩᱰ ᱜᱩᱰᱩᱜ ᱡᱚᱴᱮᱫ ᱞᱮᱠᱷᱟᱱ ᱪᱟᱠᱟ ᱜᱚᱫᱚᱜ᱾ ᱱᱚᱣᱟ ᱨᱮᱱᱟᱜ ᱞᱟᱹᱱᱟᱹᱭ ᱦᱩᱭᱩᱜ ᱠᱟᱱᱟ ᱠᱮᱱᱰᱨᱚᱝ᱾ 52 ᱨᱮᱱᱟᱜ ᱠᱩᱫᱩᱢ ᱦᱩᱭᱩᱜ ᱠᱟᱱᱟ, ᱫᱟᱨᱟ ᱦᱟᱨᱟ ᱚᱲᱟᱜ ᱠᱟᱱᱟ, ᱥᱟᱹᱲᱤᱢ ᱪᱮᱛᱟᱱ ᱠᱷᱩᱱᱴᱤ ᱟᱱᱟ᱾ ᱱᱚᱣᱟ ᱨᱮᱱᱟᱜ ᱞᱟᱹᱱᱟᱹᱭ ᱦᱩᱭᱩᱜ ᱠᱟᱱᱟ ᱥᱩᱥᱩᱨ ᱵᱟᱝ ᱪᱷᱟᱛᱟ᱾ 53 ᱟᱱᱟᱜ ᱠᱩᱫᱩᱢ ᱦᱩᱭᱩᱜ ᱠᱟᱱᱟ, ᱠᱟᱹᱢᱤ ᱠᱟᱱᱟᱭ ᱮᱸᱜᱟᱛᱮ, ᱵᱟᱵᱮᱨᱮ ᱩᱧ ᱮᱫᱟᱭ ᱡᱟᱸᱜᱟᱛᱮ᱾ ᱛᱟᱦᱞᱮ ᱱᱚᱣᱟ ᱨᱮᱱᱟᱜ ᱞᱟᱹᱱᱟᱹᱭ ᱦᱩᱭᱩᱜ ᱠᱟᱱᱟ ᱨᱚ᱾ 54 ᱟᱱᱟᱜ ᱠᱩᱫᱩᱢ ᱦᱩᱭᱩᱜ ᱠᱟᱱᱟ, ᱜᱟᱰᱟ ᱜᱟᱰᱟ ᱛᱮ ᱯᱟᱞ ᱛᱚᱯᱟ, ᱞᱟᱹᱭ ᱠᱷᱟᱱ ᱯᱮ ᱡᱚᱢ ᱯᱮ ᱨᱟᱯᱟᱜ᱾ ᱱᱚᱣᱟ ᱨᱮᱱᱟᱜ ᱞᱟᱹᱱᱟᱹᱭ ᱦᱩᱭᱩᱜ ᱠᱟᱱᱟ ᱵᱩᱸᱵᱩᱡ ᱦᱟᱹᱠᱩ᱾ 55 ᱨᱮᱱᱟᱜ ᱠᱩᱫᱩᱢ ᱦᱩᱭᱩᱜ ᱠᱟᱱᱟ, ᱜᱟᱰᱟ ᱜᱟᱰᱟ ᱛᱮ ᱥᱩᱭ ᱛᱚᱯᱟ, ᱵᱟᱝ ᱡᱤᱞᱤᱧᱟ ᱢᱤᱢᱤᱫ ᱴᱷᱚᱯᱟ᱾ ᱱᱚᱣᱟ ᱨᱮᱱᱟᱜ ᱞᱟᱹᱱᱟᱹᱭ ᱦᱩᱭᱩᱜ ᱠᱟᱱᱟ ᱵᱩᱸᱵᱩᱡ ᱦᱟᱹᱠᱩ᱾ 56 ᱨᱮᱱᱟᱜ ᱠᱩᱫᱩᱢ ᱦᱩᱭᱩᱜ ᱠᱟᱱᱟ, ᱜᱟᱰᱟ ᱜᱟᱰᱟ ᱛᱮ ᱵᱟᱹᱴᱤ ᱦᱟᱹᱨᱩᱵ, ᱪᱤᱠᱟᱹᱢ ᱟᱹᱜᱩᱭ ᱪᱤᱠᱟᱹᱢ ᱟᱹᱨᱩᱵ᱾ ᱱᱚᱣᱟ ᱨᱮᱱᱟᱜ ᱞᱟᱹᱱᱟᱹᱭ ᱦᱩᱭᱩᱜ ᱠᱟᱱᱟ ᱦᱚᱨᱚ᱾ 57 ᱨᱮᱱᱟᱜ ᱠᱩᱫᱩᱢ ᱦᱩᱭᱩᱜ ᱠᱟᱱᱟ, ᱜᱟᱰᱟ ᱜᱟᱰᱟ ᱛᱮ ᱵᱟᱹᱱᱫᱩᱠ ᱴᱮᱸᱰᱟᱨ, ᱟᱫᱚᱢ ᱪᱤᱠᱟᱹᱭ ᱟᱜ ᱥᱟᱨ᱾ ᱱᱚᱣᱟ ᱨᱮᱱᱟᱜ ᱞᱟᱹᱱᱟᱹᱭ ᱦᱩᱭᱩᱜ ᱠᱟᱱᱟ ᱤᱪᱟᱹᱜ ᱦᱟᱹᱠᱩ᱾ 58 ᱟᱱᱟᱜ ᱠᱩᱫᱩᱢ ᱦᱩᱭᱩᱜ ᱠᱟᱱᱟ, ᱥᱤᱞᱤᱡ ᱵᱤᱞᱤᱡ ᱥᱟᱠᱟᱢ ᱛᱮᱫ, ᱥᱟᱠᱟᱢ ᱨᱮᱜᱮ ᱡᱚ ᱛᱮᱫ᱾ ᱛᱟᱦᱚᱞᱮ ᱱᱚᱣᱟ ᱨᱮᱱᱟᱜ ᱞᱟᱹᱱᱟᱹᱭ ᱦᱩᱭᱩᱜ ᱠᱟᱱᱟ ᱤᱲᱤᱡ ᱛᱩᱠᱟᱹ᱾ 59 ᱟᱱᱟᱜ ᱠᱩᱫᱩᱢ ᱦᱩᱭᱩᱜ ᱠᱟᱱᱟ, ᱫᱮᱭᱟ ᱥᱮᱫ ᱨᱮ ᱵᱟᱺᱫᱤᱭ ᱴᱷᱮᱞᱟᱣ, ᱰᱷᱩᱞᱟᱹ ᱦᱚᱸᱭ ᱰᱷᱩᱞᱟᱹ ᱫᱩᱞ ᱫᱩᱞᱟᱹᱣ᱾ ᱱᱚᱣᱟ ᱨᱮᱱᱟᱜ ᱞᱟᱹᱱᱟᱹᱭ ᱦᱩᱭᱩᱜ ᱠᱟᱱᱟ ᱤᱡ ᱩᱨᱩ᱾ 60 ᱨᱮᱱᱟᱜ ᱠᱩᱫᱩᱢ ᱦᱩᱭᱩᱜ ᱠᱟᱱᱟ, ᱫᱟᱨᱮ ᱪᱮᱛᱟᱱ ᱨᱮ ᱡᱚ ᱨᱮ, ᱡᱚ ᱪᱮᱛᱟᱱ ᱨᱮ ᱟᱨᱦᱚᱸ ᱫᱟᱨᱮ᱾ ᱱᱚᱣᱟ ᱨᱮᱱᱟᱜ ᱞᱟᱹᱱᱟᱹᱭ ᱦᱩᱭᱩᱜ ᱠᱟᱱᱟ ᱯᱚᱬᱚᱥ᱾ 61 ᱨᱮᱱᱟᱜ ᱠᱩᱫᱩᱢ ᱦᱩᱭᱩᱜ ᱠᱟᱱᱟ, ᱜᱟᱹᱭ ᱫᱚ ᱵᱩᱨᱩᱢ ᱠᱚᱜᱼᱟᱭ, ᱵᱟᱵᱮᱨ ᱫᱚᱭ ᱟᱹᱛᱤᱧᱟᱭ᱾ ᱱᱚᱣᱟ ᱨᱮᱱᱟᱜ ᱞᱟᱹᱱᱟᱹᱭ ᱦᱩᱭᱩᱜ ᱠᱟᱱᱟ ᱠᱚᱸᱰᱷᱟ᱾ 62 ᱨᱮᱱᱟᱜ ᱠᱩᱫᱩᱢ ᱦᱩᱭᱩᱜ ᱠᱟᱱᱟ, ᱯᱩᱲ ᱞᱟᱛᱟᱨ ᱪᱩᱠᱟᱹᱜ ᱫᱟᱜ, ᱢᱤᱫ ᱛᱤᱛᱮᱢ ᱦᱮᱨᱢᱮᱫ ᱫᱟᱜ᱾ ᱱᱚᱣᱟ ᱨᱮᱱᱟᱜ ᱞᱟᱹᱱᱟᱹᱭ ᱦᱩᱭᱩᱜ ᱠᱟᱱᱟ ᱵᱮᱸᱜᱟᱲ᱾ 63 ᱨᱮᱱᱟᱜ ᱠᱩᱫᱩᱢ ᱦᱩᱭᱩᱜ ᱠᱟᱱᱟ, ᱨᱟᱡᱽ ᱦᱚᱯᱚᱱ ᱢᱚᱱᱛᱨᱤ ᱦᱚᱯᱚᱱ ᱢᱤᱫ ᱜᱮᱠᱤᱱ ᱧᱮᱞᱚᱜ ᱛᱟᱵᱚᱱ᱾ ᱱᱚᱣᱟ ᱨᱮᱱᱟᱜ ᱞᱟᱹᱱᱟᱹᱭ ᱦᱩᱭᱩᱜ ᱠᱟᱱᱟ ᱵᱮᱸᱜᱟᱲ ᱡᱟᱝ ᱟᱨ ᱢᱟᱹᱨᱤᱪ ᱡᱟᱝ᱾ 64 ᱨᱮᱱᱟᱜ ᱠᱩᱫᱩᱢ ᱦᱩᱭᱩᱜ ᱠᱟᱱᱟ, 65 ᱨᱮᱱᱟᱜ ᱠᱩᱫᱩᱢ ᱦᱩᱭᱩᱜ ᱠᱟᱱᱟ, ᱟᱯᱟᱛ ᱫᱚᱭᱟᱭ ᱥᱚᱡᱷᱮ ᱜᱮᱭᱟ, ᱦᱚᱯᱚᱱ ᱫᱚᱭᱟ ᱠᱟᱹᱲᱵᱩᱝ ᱜᱮᱭᱟ᱾ ᱛᱟᱦᱚᱞᱮ ᱱᱚᱣᱟ ᱨᱮᱱᱟᱜ ᱞᱟᱹᱱᱟᱹᱭ ᱦᱩᱭᱩᱜ ᱠᱟᱱᱟ ᱠᱟᱭᱨᱟ ᱠᱟᱹᱸᱫᱷᱤ᱾ 66 ᱨᱮᱱᱟᱜ ᱠᱩᱫᱩᱢ ᱦᱩᱭᱩᱜ ᱠᱟᱱᱟ, ᱰᱷᱩᱵᱩ ᱰᱷᱩᱵᱩᱡ ᱦᱟᱲᱟᱢ ᱠᱟᱱᱮ, ᱜᱚᱴᱟ ᱦᱚᱲᱢᱚ ᱨᱮᱛᱟᱭ ᱡᱚᱱᱮ᱾ ᱱᱚᱣᱟ ᱨᱮᱱᱟᱜ ᱞᱟᱹᱱᱟᱹᱭ ᱦᱩᱭᱩᱜ ᱠᱟᱱᱟ ᱢᱟᱫᱟᱨ ᱜᱚᱢ᱾ 67 ᱨᱮᱱᱟᱜ ᱞᱟᱹᱱᱟᱹᱭ ᱠᱩᱫᱩᱢ ᱦᱩᱭᱩᱜ ᱠᱟᱱᱟ, ᱡᱚ ᱫᱚ ᱡᱚᱜᱼᱟ, ᱵᱟᱦᱟ ᱫᱚ ᱵᱟᱭ ᱵᱟᱦᱟᱜᱼᱟ᱾ ᱱᱚᱣᱟ ᱨᱮᱱᱟᱜ ᱞᱟᱹᱱᱟᱹᱭ ᱦᱩᱭᱩᱜ ᱠᱟᱱᱟ ᱯᱚᱰᱚ ᱟᱨ ᱞᱚᱣᱟ᱾ 68 ᱟᱱᱟᱜ ᱠᱩᱫᱩᱢ ᱦᱩᱭᱩᱜ ᱠᱟᱱᱟ, ᱫᱟᱨᱮ ᱢᱮᱱᱟᱜ, ᱰᱟᱹᱨ ᱢᱮᱱᱟᱜ, ᱯᱷᱮᱰᱟᱛ ᱛᱮᱫ ᱫᱚ ᱵᱟᱹᱱᱩᱜ ᱟᱱᱟᱜ᱾ ᱱᱚᱣᱟ ᱨᱮᱱᱟᱜ ᱞᱟᱹᱱᱟᱹᱭ ᱦᱩᱭᱩᱜ ᱠᱟᱱᱟ ᱟᱞᱟᱠ ᱡᱟᱹᱲᱤ᱾ 69 ᱟᱱᱟᱜ ᱠᱩᱫᱩᱢ ᱦᱩᱭᱩᱜ ᱠᱟᱱᱟ, ᱫᱟᱨᱮ ᱢᱮᱱᱟᱜ, ᱰᱟᱹᱨ ᱢᱮᱱᱟᱜ, ᱥᱟᱠᱟᱢ ᱛᱮᱫ ᱫᱚ ᱵᱟᱹᱱᱩᱜ ᱟᱱᱟᱜ᱾ ᱱᱚᱣᱟ ᱨᱮᱱᱟᱜ ᱞᱟᱹᱱᱟᱹᱭ ᱦᱩᱭᱩᱜ ᱠᱟᱱᱟ ᱞᱟᱲᱠᱟ ᱥᱤᱡ ᱟᱨ ᱵᱟᱝᱠᱷᱟᱱ ᱦᱟᱹᱛᱤ ᱞᱩᱛᱩᱨ ᱡᱟᱹᱱᱩᱢ᱾ 70 ᱠᱩᱫᱩᱢ ᱦᱩᱭᱩᱜ ᱠᱟᱱᱟ, ᱟᱹᱰᱤ ᱪᱚᱨᱚᱠ ᱧᱮᱞᱚᱜ ᱠᱟᱱᱟ, ᱦᱟᱯᱟ ᱪᱮᱛᱟᱱ ᱨᱮ ᱵᱟᱦᱟᱜᱼᱟ᱾ ᱱᱚᱣᱟ ᱨᱮᱱᱟᱜ ᱞᱟᱹᱱᱟᱹᱭ ᱦᱩᱭᱩᱜ ᱠᱟᱱᱟ ᱫᱷᱟᱹᱭ᱾ 71 ᱟᱱᱟᱜ ᱠᱩᱫᱩᱢ ᱦᱩᱭᱩᱜ ᱠᱟᱱᱟ, ᱡᱟᱸᱜᱟ ᱨᱮᱫᱚ ᱡᱚᱢᱟ, ᱵᱚᱦᱚᱜ ᱛᱮᱫᱚ ᱤᱡᱟ᱾ ᱱᱚᱣᱟ ᱨᱮᱱᱟᱜ ᱛᱮᱞᱟ ᱦᱩᱭᱩᱜ ᱠᱟᱱᱟ ᱫᱟᱨᱮ᱾ 62 ᱟᱱᱟᱜ ᱠᱩᱫᱩᱢ ᱦᱩᱭᱩᱜ ᱠᱟᱱᱟ, ᱫᱟᱨᱮ ᱢᱮᱱᱟᱜ, ᱥᱟᱠᱟᱢ ᱢᱮᱱᱟᱜ, ᱰᱟᱹᱨ ᱠᱷᱟᱱ ᱫᱚ ᱵᱟᱹᱱᱩᱜ ᱟᱱᱟ᱾ ᱱᱚᱣᱟ ᱨᱮᱱᱟᱜ ᱛᱮᱞᱟ ᱦᱩᱭᱩᱜ ᱠᱟᱱᱟ ᱛᱟᱞᱮ ᱟᱨ ᱵᱟᱝᱠᱷᱟᱱ ᱰᱟᱵ᱾ 73 ᱟᱱᱟᱜ ᱠᱩᱫᱩᱢ ᱦᱩᱭᱩᱜ ᱠᱟᱱᱟ, ᱨᱟᱡᱽ ᱨᱟᱯᱟᱡᱽ ᱠᱚᱣᱟᱜ ᱞᱩᱢᱟᱹᱝ ᱥᱟᱹᱲᱤ ᱦᱚᱭᱛᱮ ᱚᱲᱮᱡᱚᱜ ᱪᱤᱨᱤᱵᱤᱨᱤ᱾ ᱱᱚᱣᱟ ᱨᱮᱱᱟᱜ ᱞᱟᱹᱱᱟᱹᱭ ᱦᱩᱭᱩᱜ ᱠᱟᱱᱟ ᱠᱟᱭᱨᱟ ᱥᱟᱠᱟᱢ᱾ 74 ᱟᱱᱟᱜ ᱠᱩᱫᱩᱢ ᱦᱩᱭᱩᱜ ᱠᱟᱱᱟ, ᱵᱟᱦᱟ ᱠᱚᱫᱚ ᱜᱤᱰᱤ ᱠᱟᱜᱼᱟ, ᱥᱟᱠᱟᱢ ᱠᱚᱫᱚ ᱵᱟᱦᱟᱜᱼᱟ᱾ ᱱᱚᱣᱟ ᱨᱮᱱᱟᱜ ᱞᱟᱹᱱᱟᱹᱭ ᱦᱩᱭᱩᱜ ᱠᱟᱱᱟ ᱠᱟᱹᱯᱩᱨ ᱢᱩᱞᱤ᱾ 75 ᱟᱱᱟᱜ ᱨᱮᱱᱟᱜ ᱠᱩᱫᱩᱢ ᱦᱩᱭᱩᱜ ᱠᱟᱱᱟ, ᱢᱟ ᱞᱟᱹᱭ ᱯᱮ, ᱚᱠᱚᱭᱴᱟᱜ ᱜᱤᱫᱽᱨᱟᱹ ᱨᱮᱫᱚᱭ ᱰᱮᱸᱜᱟᱜᱼᱟ, ᱦᱟᱨᱟ ᱠᱟᱛᱮᱱ ᱞᱟᱢᱴᱟᱜᱼᱟ? ᱱᱚᱣᱟ ᱨᱮᱱᱟᱜ ᱞᱟᱹᱱᱟᱹᱭ ᱦᱩᱭᱩᱜ ᱠᱟᱱᱟ ᱢᱟᱫ ᱫᱟᱨᱮ᱾ 76 ᱨᱮᱱᱟᱜ ᱠᱩᱫᱩᱢ ᱦᱩᱭᱩᱜ ᱠᱟᱱᱟ, ᱞᱟᱡ ᱵᱚᱜᱚᱡ ᱦᱮᱸᱫᱮ ᱠᱟᱞᱚᱴ, ᱜᱚᱴᱟ ᱵᱤᱨ ᱮ ᱠᱚᱨ ᱠᱚᱴᱮᱡ᱾ ᱱᱚᱣᱟ ᱨᱮᱱᱟᱜ ᱞᱟᱹᱱᱟᱹᱭ ᱦᱩᱭᱩᱜ ᱠᱟᱱᱟ ᱠᱟᱴᱠᱚ᱾ 77 ᱟᱱᱟᱜ ᱠᱩᱫᱩᱢ ᱦᱩᱭᱩᱜ ᱠᱟᱱᱟ, ᱢᱤᱫ ᱜᱟᱸᱰᱚ ᱨᱮᱠᱤᱱ ᱫᱩᱲᱩᱵ ᱠᱚᱜᱼᱟ, ᱵᱟᱞᱟᱭᱟ ᱵᱟᱹᱠᱤᱱ ᱡᱚᱯᱚᱴᱮᱫᱚᱜᱼᱟ᱾ ᱱᱚᱣᱟ ᱨᱮᱱᱟᱜ ᱞᱟᱹᱱᱟᱹᱭ ᱦᱩᱭᱩᱜ ᱠᱟᱱᱟ ᱫᱮᱨᱮᱧ᱾ 78 ᱟᱱᱟᱜ ᱠᱩᱫᱩᱢ ᱦᱩᱭᱩᱜ ᱠᱟᱱᱟ, ᱛᱤᱱᱟᱹᱜ ᱜᱮᱢ ᱚᱨᱟ, ᱩᱱᱟᱹᱜ ᱜᱮ ᱦᱩᱰᱤᱧᱚᱜᱼᱟ᱾ ᱱᱚᱣᱟ ᱨᱮᱱᱟᱜ ᱞᱟᱹᱱᱟᱹᱭ ᱦᱩᱭᱩᱜ ᱠᱟᱱᱟ ᱯᱩᱸᱜᱤ᱾ 78 ᱟᱱᱟᱜ ᱠᱩᱫᱩᱢ ᱦᱩᱭᱩᱜ ᱠᱟᱱᱟ, ᱛᱤᱱᱟᱹᱜ ᱜᱮᱢ ᱢᱟᱜᱟ, ᱩᱱᱟᱹᱜ ᱜᱮ ᱢᱟᱨᱟᱝᱚᱜᱼᱟ᱾ ᱱᱚᱣᱟ ᱨᱮᱱᱟᱜ ᱞᱟᱹᱱᱟᱹᱭ ᱦᱩᱭᱩᱜ ᱠᱟᱱᱟ ᱠᱷᱟᱲᱟ᱾ 80 ᱟᱱᱟᱜ ᱠᱩᱫᱩᱢ ᱦᱩᱭᱩᱜ ᱠᱟᱱᱟ, ᱰᱟᱴᱟ ᱢᱮᱱᱟᱜ ᱛᱟᱭᱟ, ᱵᱟᱭ ᱜᱮᱜᱮᱨᱟᱭ, ᱛᱚ ᱠᱟᱹᱴᱩᱵ ᱫᱚᱭ ᱨᱟᱹᱣᱩᱲ ᱜᱮᱭᱟ᱾ ᱱᱚᱣᱟ ᱨᱮᱱᱟᱜ ᱞᱟᱹᱱᱟᱹᱭ ᱦᱩᱭᱩᱜ ᱠᱟᱱᱟ ᱱᱟᱹᱠᱤᱡ᱾ 81 ᱟᱱᱟᱜ ᱠᱩᱫᱩᱢ ᱦᱩᱭᱩᱜ ᱠᱟᱱᱟ, ᱠᱷᱟᱱ ᱟᱢᱮᱢ ᱨᱟᱜᱟ, ᱢᱟ ᱞᱟᱹᱭ ᱢᱮ, ᱜᱟᱲ ᱵᱟᱹᱧ ᱢᱟᱜᱟ᱾ ᱱᱚᱣᱟ ᱨᱮᱱᱟᱜ ᱞᱟᱹᱱᱟᱹᱭ ᱦᱩᱭᱩᱜ ᱠᱟᱱᱟ ᱯᱮᱸᱭᱟᱡᱽ᱾ 82 ᱟᱱᱟᱜ ᱠᱩᱫᱩᱢ ᱦᱩᱭᱩᱜ ᱠᱟᱱᱟ, ᱫᱟᱜ ᱡᱟᱹᱲᱤ ᱡᱚᱦᱚᱜ ᱞᱟᱛᱟᱨ ᱥᱮᱫ, ᱪᱮᱫ ᱨᱟᱠᱟᱵᱚᱜᱼᱟ ᱪᱮᱛᱟᱱ ᱥᱮᱫ? ᱱᱚᱣᱟ ᱨᱮᱱᱟᱜ ᱞᱟᱹᱱᱟᱹᱭ ᱦᱩᱭᱩᱜ ᱠᱟᱱᱟ ᱪᱟᱛᱚᱢ᱾ 83 ᱟᱱᱟᱜ ᱠᱩᱫᱩᱢ ᱦᱩᱭᱩᱜ ᱠᱟᱱᱟ, ᱤᱧᱮᱢ ᱨᱚᱦᱚᱲᱤᱧ ᱠᱟᱱ ᱫᱚ, ᱟᱢ ᱫᱚ ᱪᱟᱜ ᱮᱢ ᱨᱚᱦᱚᱲᱚᱜᱼᱟ? ᱱᱚᱣᱟ ᱨᱮᱱᱟᱜ ᱞᱟᱹᱱᱟᱹᱭ ᱦᱩᱭᱩᱜᱼᱟ ᱞᱩᱢᱟᱹᱝ᱾ 84 ᱟᱱᱟᱜ ᱠᱩᱫᱩᱢ ᱦᱩᱭᱩᱜ ᱠᱟᱱᱟ, ᱪᱮᱛᱟᱱ ᱥᱮᱫ ᱨᱮ ᱨᱟᱠᱟᱵ ᱠᱟᱱᱟ, ᱞᱟᱛᱟᱨ ᱫᱚ ᱵᱟᱭ ᱟᱬᱜᱚᱱᱟ᱾ ᱱᱚᱣᱟ ᱨᱮᱱᱟᱜ ᱞᱟᱹᱱᱟᱹᱭ ᱦᱩᱭᱩᱜ ᱠᱟᱱᱟ ᱩᱢᱮᱨ᱾ 85 ᱨᱮᱱᱟᱜ ᱠᱩᱫᱩᱢ ᱦᱩᱭᱩᱜ ᱠᱟᱱᱟ, ᱟᱢ ᱧᱮᱞ ᱠᱚ ᱦᱮᱡ ᱟᱠᱟᱱᱟ, ᱤᱧ ᱪᱮᱫᱟᱜ ᱠᱚ ᱤᱫᱤᱭᱤᱧᱟ? ᱱᱚᱣᱟ ᱨᱮᱱᱟᱜ ᱞᱟᱹᱱᱟᱹᱭ ᱦᱩᱭᱩᱜ ᱠᱟᱱᱟ ᱯᱟᱴᱟ ᱟᱨ ᱦᱟᱹᱠᱩ᱾ 86 ᱨᱮᱱᱟᱜ ᱠᱩᱫᱩᱢ ᱦᱩᱭᱩᱜ ᱠᱟᱱᱟ, ᱤᱧ ᱧᱮᱞ ᱠᱚ ᱦᱮᱡ ᱟᱠᱟᱱᱟ, ᱟᱢ ᱪᱮᱫᱟᱜ ᱠᱚ ᱤᱫᱤ ᱢᱮᱭᱟ? ᱱᱚᱣᱟ ᱨᱮᱱᱟᱜ ᱞᱟᱹᱱᱟᱹᱭ ᱫᱚ ᱦᱩᱭᱩᱜ ᱠᱟᱱᱟ ᱯᱟᱴᱟ᱾ 87 ᱟᱱᱟᱜ ᱠᱩᱫᱩᱢ ᱦᱩᱭᱩᱜ ᱠᱟᱱᱟ, ᱦᱮᱸᱫᱮ ᱦᱮᱸᱫᱮ ᱥᱟᱢᱵᱟᱣᱟ, ᱟᱨᱟᱜ ᱜᱮᱭ ᱚᱰᱚᱠᱟᱭ᱾ ᱱᱚᱣᱟ ᱨᱮᱱᱟᱜ ᱞᱟᱹᱱᱟᱹᱭ ᱦᱩᱭᱩᱜ ᱠᱟᱱᱟ ᱠᱟᱢᱟᱨ᱾ 88 ᱨᱮᱱᱟᱜ ᱠᱩᱫᱩᱢ ᱦᱩᱭᱩᱜ ᱠᱟᱱᱟ, ᱚᱲᱟᱜ ᱵᱷᱤᱛᱤᱨ ᱨᱮ ᱚᱲᱟᱜ ᱢᱮᱱᱟᱜ, ᱫᱩᱣᱟᱹᱨ ᱠᱷᱟᱱ ᱫᱚ ᱵᱟᱹᱱᱩᱜ ᱟᱱᱟ᱾ ᱱᱚᱣᱟ ᱨᱮᱱᱟᱜ ᱞᱟᱹᱱᱟᱹᱭ ᱦᱩᱭᱩᱜ ᱠᱟᱱᱟ ᱢᱩᱥᱨᱤ᱾ 89 ᱟᱱᱟᱜ ᱠᱩᱫᱩᱢ ᱦᱩᱭᱩᱜ ᱠᱟᱱᱟ, ᱤᱧ ᱜᱮᱥᱮ ᱠᱚ ᱤᱫᱤᱧ ᱠᱟᱱᱟ, ᱟᱢ ᱫᱚ ᱪᱟᱜ ᱮᱢ ᱨᱟᱨᱟᱜ ᱠᱟᱱᱟ? ᱱᱚᱣᱟ ᱨᱮᱱᱟᱜ ᱞᱟᱹᱱᱟᱹᱭ ᱦᱩᱭᱩᱜ ᱠᱟᱱᱟ ᱠᱟᱴᱠᱚᱢ ᱵᱷᱩᱜᱟᱹᱜ᱾ 90 ᱟᱱᱟᱜ ᱠᱩᱫᱩᱢ ᱦᱩᱭᱩᱜ ᱠᱟᱱᱟ, ᱚᱠᱟ ᱱᱟᱦᱮᱞ ᱛᱮᱠᱚ ᱥᱤᱭᱳᱜᱼᱟ, ᱚᱱᱟ ᱱᱟᱦᱮᱞ ᱛᱮᱠᱚ ᱟᱬᱜᱚᱢᱟ᱾ ᱱᱚᱣᱟ ᱨᱮᱱᱟᱜ ᱞᱟᱹᱱᱟᱹᱭ ᱦᱩᱭᱩᱜ ᱠᱟᱱᱟ ᱫᱟᱹᱛᱟᱹᱱᱤ᱾ 91 ᱟᱱᱟᱜ ᱠᱩᱫᱩᱢ ᱦᱩᱭᱩᱜ ᱠᱟᱱᱟ, ᱢᱟᱹᱡᱷᱤ ᱠᱩᱭᱤᱡ ᱵᱩᱰᱷᱤ ᱵᱤᱛᱠᱤᱞ, ᱡᱟᱝ ᱵᱟᱹᱱᱩᱜ ᱛᱟᱭᱟ ᱮᱠᱷᱮᱱ ᱡᱤᱞ᱾ ᱱᱚᱣᱟ ᱨᱮᱱᱟᱜ ᱞᱟᱹᱱᱟᱹᱭ ᱦᱩᱭᱩᱜ ᱠᱟᱱᱟ ᱡᱚᱸᱠ᱾ 92 ᱟᱱᱟᱜ ᱠᱩᱫᱩᱢ ᱦᱩᱭᱩᱜ ᱠᱟᱱᱟ, ᱫᱟᱨᱟ ᱦᱟᱨᱟ ᱪᱟᱛᱚᱢ ᱚᱲᱟᱜ ᱠᱟᱱᱟ, ᱢᱤᱫᱴᱟᱹᱝ ᱜᱮ ᱠᱷᱩᱱᱴᱤ ᱫᱚᱭ ᱛᱟᱭ ᱢᱮᱱᱟᱜ᱾ ᱱᱚᱣᱟ ᱨᱮᱱᱟᱜ ᱞᱟᱹᱱᱟᱹᱭ ᱦᱩᱭᱩᱜ ᱠᱟᱱᱟ ᱥᱩᱥᱩᱨ ᱵᱟᱝ ᱟᱨ ᱪᱷᱟᱛᱟ᱾ 93 ᱟᱱᱟᱜ ᱠᱩᱫᱩᱢ ᱦᱩᱭᱩᱜ ᱠᱟᱱᱟ, 10 ᱜᱚᱴᱟᱝ ᱡᱟᱸᱜᱟ ᱛᱟᱭ, 12 ᱜᱚᱴᱟᱝ ᱨᱟᱢᱟ ᱛᱟᱭ᱾ ᱱᱚᱣᱟ ᱨᱮᱱᱟᱜ ᱞᱟᱹᱱᱟᱹᱭ ᱦᱩᱭᱩᱜ ᱠᱟᱱᱟ ᱠᱟᱴᱠᱚᱢ᱾ 94 ᱟᱱᱟᱜ ᱠᱩᱫᱩᱢ ᱦᱩᱭᱩᱜ ᱠᱟᱱᱟ, ᱢᱟ ᱞᱟᱹᱭ ᱯᱮ ᱪᱮᱫ ᱠᱟᱱᱟ, ᱵᱟᱦᱟᱜ ᱞᱟᱦᱟᱨᱮ ᱡᱚᱜ ᱠᱟᱱᱟ? ᱱᱚᱣᱟ ᱨᱮᱱᱟᱜ ᱞᱟᱹᱱᱟᱹᱭ ᱦᱩᱭᱩᱜ ᱠᱟᱱᱟ ᱠᱚᱸᱰᱷᱟ, ᱦᱚᱛᱚᱫ ᱟᱨ ᱠᱩᱸᱫᱽᱨᱤ᱾ 95 ᱟᱱᱟᱜ ᱠᱩᱫᱩᱢ ᱦᱩᱭᱩᱜ ᱠᱟᱱᱟ, ᱢᱩᱞᱤ ᱠᱷᱚᱱᱟᱜ ᱠᱷᱚᱭ ᱠᱷᱟᱹᱡᱟᱹᱲᱤ, ᱠᱷᱚᱭ ᱠᱷᱚᱱᱟᱜ ᱛᱮ ᱵᱤᱧ, ᱩᱱᱤ ᱵᱤᱧ ᱩᱛᱩ ᱠᱟᱛᱮᱱ ᱡᱚᱢᱮ ᱠᱟᱹᱱᱟᱹᱧ ᱤᱧ᱾ ᱱᱚᱣᱟ ᱨᱮᱱᱟᱜ ᱞᱟᱹᱱᱟᱹᱭ ᱦᱩᱭᱩᱜ ᱠᱟᱱᱟ ᱢᱩᱱᱜᱟᱹ ᱠᱷᱟᱰᱟ᱾ 96 ᱟᱱᱟᱜ ᱠᱩᱫᱩᱢ ᱦᱩᱭᱩᱜ ᱠᱟᱱᱟ, ᱫᱟᱨᱮ ᱰᱟᱹᱨ ᱨᱮ ᱪᱩᱠᱲᱟᱹ ᱜᱮᱨ ᱠᱟᱛᱮᱱ ᱫᱚᱢᱮ ᱠᱚ ᱰᱷᱤᱞᱟᱹᱜ᱾ ᱱᱚᱣᱟ ᱨᱮᱱᱟᱜ ᱞᱟᱹᱱᱟᱹᱭ ᱦᱩᱭᱩᱜ ᱠᱟᱱᱟ ᱵᱟᱱᱟ ᱛᱩᱠ᱾ ᱛᱮᱦᱮᱧᱟᱜ ᱯᱩᱱ ᱟᱱᱟᱜ ᱠᱩᱫᱩᱢ ᱫᱚ ᱱᱚᱰᱮ ᱜᱮ ᱪᱟᱵᱟᱭᱮᱱᱟ᱾ ᱟᱨ ᱛᱤᱱᱟᱹᱜ ᱠᱩᱫᱩᱢ ᱵᱚᱱ ᱵᱟᱰᱟᱭ ᱛᱟᱦᱮᱸᱫ, ᱢᱮᱱᱫᱚ ᱛᱤᱱᱟᱹᱜ ᱠᱩᱫᱩᱢ ᱨᱮᱱᱟᱜ ᱞᱟᱹᱱᱟᱹᱭ ᱵᱚᱱ ᱵᱟᱰᱟᱭ ᱛᱟᱦᱮᱸᱫ, ᱚᱱᱟ ᱫᱚ ᱥᱟᱱᱟᱢ ᱠᱚᱜᱮ ᱠᱚᱢᱮᱱᱴ ᱫᱟᱨᱟᱭ ᱛᱮ ᱞᱟᱹᱭ ᱛᱟᱵᱚᱱ ᱯᱮ᱾ ᱠᱩᱫᱩᱢ ᱵᱷᱤᱰᱤᱭᱳ ᱧᱮᱞ ᱠᱟᱛᱮᱫ ᱵᱚᱱ ᱠᱩᱥᱤᱭᱟᱜ ᱠᱷᱟᱱ ᱵᱷᱤᱰᱤᱭᱳ ᱵᱚᱱ ᱞᱟᱭᱤᱠ ᱢᱟ, ᱚᱱᱟ ᱥᱟᱶᱛᱮ ᱪᱮᱱᱮᱞ ᱦᱚᱸᱵᱚᱱ ᱥᱟᱵᱥᱠᱨᱟᱭᱤᱵ ᱢᱟ ᱟᱨ ᱵᱮᱞ ᱟᱭᱠᱚᱱ ᱥᱮ ᱜᱷᱟᱱᱴᱤ ᱦᱚᱸᱵᱚᱱ ᱫᱟᱵᱟᱣ ᱢᱟ᱾ ᱮᱱᱠᱷᱟᱱ ᱟᱯᱮ ᱴᱷᱮᱱ ᱟᱹᱰᱤ ᱞᱚᱜᱚᱱ ᱱᱳᱴᱤᱯᱷᱤᱠᱮᱥᱚᱱ ᱥᱮᱴᱮᱨᱚᱜᱼᱟ ᱟᱨ ᱱᱚᱝᱠᱟ ᱱᱟᱣᱟ ᱱᱟᱣᱟ ᱵᱷᱤᱰᱤᱭᱳ ᱟᱹᱜᱩ ᱠᱟᱛᱮ ᱤᱧ ᱦᱤᱡᱩᱜᱼᱟ ᱟᱨ ᱟᱯᱮ ᱯᱮ ᱧᱮᱞ ᱫᱟᱲᱮᱭᱟᱜᱼᱟ᱾ ᱰᱮᱥᱠᱨᱤᱯᱥᱚᱱ ᱨᱮ ᱴᱮᱞᱤᱜᱨᱟᱢ ᱨᱮᱱᱟᱜ ᱞᱤᱝᱠ ᱮᱢ ᱟᱠᱟᱱᱟ᱾ ᱥᱟᱱᱟᱢ ᱠᱚ ᱟᱨᱫᱟᱥ ᱴᱮᱞᱤᱜᱨᱟᱢ ᱨᱮᱵᱚᱱ ᱡᱚᱭᱮᱱ ᱢᱟ ᱟᱨ ᱱᱚᱣᱟ ᱠᱚᱨᱮᱱᱟᱜ PDF ᱠᱚᱵᱚᱱ ᱧᱟᱢ ᱢᱟ᱾ ᱢᱟ ᱛᱟᱦᱚᱞᱮ ᱛᱮᱦᱮᱧᱟᱜ ᱵᱷᱤᱰᱤᱭᱳ ᱫᱚ ᱱᱚᱰᱮ ᱜᱮ ᱛᱟᱦᱮᱱ ᱠᱟᱱᱟ᱾ ᱟᱨ ᱢᱤᱫᱴᱤᱡ ᱵᱷᱤᱰᱤᱭᱳ ᱨᱮᱵᱚᱱ ᱧᱟᱯᱟᱢᱟ᱾ ᱩᱱᱟᱹᱜ ᱫᱷᱟᱹᱵᱤᱡ ᱛᱮ ᱤᱧ ᱯᱟᱦᱴᱟ ᱥᱮᱫ ᱠᱷᱚᱱ ᱫᱚᱦᱲᱟ ᱛᱮ ᱜᱚᱰ ᱟᱨ ᱡᱚᱦᱟᱨ᱾